ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱚᱞ ᱥᱟᱱᱛᱟᱞᱤ ᱴᱤᱯᱥ ᱨᱮ᱾ ᱛᱮᱦᱮᱧᱟᱜ ᱵᱷᱤᱰᱤᱭᱳ ᱨᱮᱫᱚ ᱤᱧ ᱫᱮᱠᱷᱟᱣ ᱟᱯᱮᱭᱟᱹᱧ ᱟᱨ ᱞᱟᱹᱭ ᱟᱯᱮᱭᱟᱹᱧ ᱤᱭᱩᱴᱩᱵᱽ ᱛᱷᱟᱢᱵᱱᱮᱞ ᱫᱚ ᱚᱠᱟ ᱠᱚ ᱢᱮᱛᱟᱜ ᱠᱟᱱᱟ ᱠᱚ, ᱤᱭᱩᱴᱩᱵᱽ ᱛᱷᱟᱢᱵᱱᱮᱞ ᱫᱚ ᱪᱮᱫᱟᱜ ᱵᱚ ᱛᱮᱭᱟᱨᱟᱵᱚ, ᱤᱭᱩᱴᱩᱵᱽ ᱛᱷᱟᱢᱵᱱᱮᱞ ᱨᱮᱱᱟᱜ ᱥᱟᱭᱤᱡᱽ ᱫᱚ ᱛᱤᱱᱟᱹᱜ, ᱤᱭᱩᱴᱩᱵᱽ ᱛᱷᱟᱢᱵᱱᱮᱞ ᱛᱮᱭᱟᱨ ᱞᱟᱹᱜᱤᱫ ᱫᱚ ᱚᱠᱟ ᱮᱯ ᱤᱭᱩᱡᱽ ᱞᱮᱠᱷᱟᱱ ᱵᱷᱟᱜᱮ ᱦᱩᱭᱩᱜᱼᱟ, ᱤᱱᱟᱹ ᱠᱚᱜᱮ ᱟᱯᱮ ᱱᱤᱭᱟᱹ ᱵᱷᱤᱰᱤᱭᱳ ᱨᱮᱧ ᱞᱟᱹᱭ ᱟᱯᱮᱭᱟ ᱟᱨ ᱫᱮᱠᱷᱟᱣ ᱟᱯᱮᱭᱟᱹᱧ ᱤᱭᱩᱴᱩᱵᱽ ᱛᱷᱟᱢᱵᱱᱮᱞ ᱪᱮᱫ ᱞᱮᱠᱟ ᱠᱟᱛᱮ ᱛᱳᱭᱨᱤᱭᱟᱠᱚ᱾ ᱛᱚ ᱵᱷᱤᱰᱤᱭᱳ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱱᱩᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome bake ᱜᱟᱛᱮ ᱠᱚ᱾ ᱤᱭᱩᱴᱩᱵᱽ ᱛᱷᱟᱢᱵᱱᱮᱞ ᱚᱠᱟ ᱠᱚ ᱢᱮᱛᱟᱜ ᱠᱟᱱᱟ ᱠᱚ, ᱤᱱᱟᱹ ᱧᱮᱞ ᱞᱟᱹᱜᱤᱫ ᱫᱚ ᱟᱯᱮ ᱯᱨᱚᱛᱷᱚᱢ ᱤᱭᱩᱴᱩᱵᱽ ᱨᱮ ᱦᱤᱡᱩᱜ ᱟᱯᱮ᱾ ᱤᱭᱩᱴᱩᱵᱽ ᱨᱮ ᱞᱟᱲᱟ ᱯᱚᱨ ᱱᱚᱝᱠᱟ ᱦᱤᱡᱩᱜ ᱠᱟᱱᱟ ᱥᱮ, ᱚᱱᱮ ᱪᱮᱛᱟᱱ ᱨᱮ ᱡᱮ ᱥᱞᱳ ᱮᱫᱟᱭ, ᱚᱱᱮ ᱚᱱᱟ ᱠᱚ ᱧᱮᱞᱮᱫᱼᱟ ᱯᱮ, ᱚᱱᱮ ᱚᱱᱟ ᱠᱚᱜᱮ ᱤᱭᱩᱴᱩᱵᱽ ᱛᱷᱟᱢᱵᱱᱮᱞ ᱫᱚ ᱞᱟᱹᱭᱟᱠᱚ᱾ ᱚᱱᱮ ᱚᱱᱟᱴᱟᱜ, ᱚᱱᱮ ᱚᱱᱟ ᱠᱚᱜᱮ ᱤᱭᱩᱴᱩᱵᱽ ᱛᱷᱟᱢᱵᱱᱮᱞ ᱫᱚ ᱞᱟᱹᱭᱟᱠᱚ᱾ ᱤᱱᱟᱹ ᱛᱷᱟᱢᱵᱱᱮᱞ ᱠᱚ ᱪᱮᱫ ᱞᱮᱠᱟ ᱠᱟᱛᱮ ᱛᱳᱭᱨᱤ ᱜᱮᱭᱟ ᱠᱚ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱤᱧ ᱥᱮᱬᱟ ᱟᱯᱮᱭᱟ᱾ ᱛᱚ ᱚᱱᱟ ᱛᱷᱟᱢᱵᱱᱮᱞ ᱠᱚ ᱛᱮᱭᱟᱨ ᱞᱟᱹᱜᱤᱫ ᱟᱯᱮ ᱯᱤᱠᱟᱨᱴ ᱨᱮ ᱪᱟᱞᱟᱜ ᱟᱵᱚ᱾ ᱯᱤᱠᱟᱨᱴ ᱨᱮ ᱪᱟᱞᱟᱣ ᱠᱟᱛᱮ ᱤᱭᱩᱴᱩᱵᱽ ᱛᱷᱟᱢᱵᱱᱮᱞ ᱛᱮᱭᱟᱨ ᱞᱟᱹᱜᱤᱫ ᱟᱯᱮ ᱯᱤᱠᱟᱨᱴ ᱨᱮ ᱦᱤᱡᱩᱜ ᱟᱯᱮ᱾ ᱯᱤᱠᱟᱨᱴ ᱨᱮ ᱥᱟᱨᱪ ᱠᱟᱛᱮ ᱫᱮᱠᱷᱟᱣ ᱟᱯᱮ ᱠᱟᱹᱱᱟᱹᱧ ᱛᱤᱱᱟᱹᱜ ᱛᱷᱟᱢᱵᱱᱮᱞ ᱨᱮᱱᱟᱜ ᱥᱟᱭᱤᱡᱽ ᱦᱩᱭᱩᱜ ᱜᱮᱭᱟ, ᱧᱮᱞ ᱯᱮ᱾ 90, ᱧᱮᱞ ᱯᱮ, ᱚᱞ ᱥᱚᱝᱜᱮ ᱪᱮᱫᱠᱟ ᱨᱟᱠᱟᱵ ᱠᱟᱱᱟ, ᱧᱮᱞ ᱯᱮ᱾ ᱚᱱᱮ 1920 ᱤᱱᱴᱩ 1080 ᱛᱷᱟᱢᱵᱱᱮᱞ, ᱤᱭᱩᱴᱩᱵᱽ ᱚᱱᱟ ᱛᱷᱟᱢᱵᱱᱮᱞ ᱨᱮᱱᱟᱜ ᱥᱟᱭᱤᱡᱽ ᱧᱮᱞ ᱯᱮ᱾ ᱚᱱᱟ ᱴᱤᱯᱟᱹ ᱞᱮᱠᱷᱟᱱ ᱤᱭᱩᱴᱩᱵᱽ ᱛᱷᱟᱢᱵᱱᱮᱞ ᱨᱮᱱᱟᱜ ᱥᱟᱭᱤᱡᱽ ᱡᱷᱚᱛᱚ ᱦᱤᱡᱩᱜᱼᱟ᱾ ᱧᱮᱞ ᱢᱮ ᱯᱮ᱾ ᱛᱚ ᱱᱤᱛᱚᱜ ᱛᱷᱟᱢᱵᱱᱮᱞ ᱛᱳᱭᱨᱤᱭᱟᱵᱚ, ᱪᱮᱫ ᱞᱮᱠᱟ ᱠᱟᱛᱮ ᱛᱷᱟᱢᱵᱱᱮᱞ ᱛᱳᱭᱨᱤᱭᱟᱵᱚ᱾ ᱛᱚ ᱱᱤᱛᱚᱜ ᱫᱚ ᱛᱷᱟᱢᱵᱱᱮᱞ ᱛᱮᱭᱟᱨᱟᱵᱚ, ᱪᱮᱫ ᱞᱮᱠᱟ ᱠᱟᱛᱮ ᱛᱷᱟᱢᱵᱱᱮᱞ ᱛᱮᱭᱟᱨ ᱜᱮᱭᱟ ᱠᱚ᱾ ᱧᱮᱞ ᱧᱟᱢ ᱯᱮ ᱚᱱᱟ ᱤᱭᱩᱴᱩᱵᱽ ᱛᱷᱟᱢᱵᱱᱮᱞ ᱨᱮᱱᱟᱜ ᱥᱟᱭᱤᱡᱽ ᱪᱮᱫᱠᱟ᱾ ᱧᱮᱞ ᱧᱟᱢ ᱯᱮ ᱚᱱᱟ ᱢᱚᱫᱽᱫᱷᱮ ᱤᱭᱩᱴᱩᱵᱽ ᱛᱷᱟᱢᱵᱱᱮᱞ ᱨᱮᱱᱟᱜ ᱥᱟᱭᱤᱡᱽ᱾ ᱛᱚ ᱱᱤᱛᱚᱜ ᱞᱟᱲᱟ ᱯᱚᱨ ᱱᱚᱰᱮ ᱦᱤᱡᱩᱜᱼᱟ, ᱯᱞᱟᱥ ᱨᱮ ᱴᱤᱯᱟᱹᱭᱟᱵᱚ᱾ ᱯᱞᱟᱥ ᱨᱮ ᱴᱤᱯᱟᱹ ᱠᱟᱛᱮ ᱮᱠᱵᱟᱨᱮ ᱞᱟᱛᱟᱨ ᱨᱮ ᱦᱤᱡᱩᱜ ᱟᱵᱚ᱾ ᱞᱟᱛᱟᱨ ᱨᱮ ᱚᱱᱮ ᱵᱮᱠᱜᱨᱟᱣᱩᱱᱰ ᱦᱮᱱᱟᱜᱼᱟ ᱥᱮ, ᱟᱯᱮ ᱯᱚᱪᱷᱚᱱᱫᱚ ᱢᱚᱛᱚ ᱦᱟᱛᱟᱭᱟᱯᱮ᱾ ᱚᱱᱮ ᱤᱧ ᱥᱟᱵ ᱢᱮ ᱱᱚᱣᱟ ᱦᱟᱛᱟᱣ ᱠᱤᱫᱟᱹᱧ᱾ ᱦᱟᱛᱟᱣ ᱠᱤᱫᱟᱹᱧ᱾ ᱮᱵᱟᱨᱮ ᱱᱚᱰᱮ ᱦᱤᱡᱩᱜ ᱟᱯᱮ, ᱮᱵᱟᱨᱮ ᱠᱨᱚᱯᱤᱝ ᱨᱮ ᱦᱤᱡᱩᱜ ᱟᱯᱮ᱾ ᱱᱚᱰᱮ ᱦᱤᱡᱩᱜ ᱟᱯᱮ, ᱱᱚᱰᱮ ᱚᱞ ᱟᱯᱮ 1920 ᱤᱱᱴᱩ 1080, ᱚᱱᱮ ᱚᱱᱟ ᱚᱞ ᱠᱮᱫᱟ ᱯᱮ, ᱵᱮᱥ, ᱚᱱᱟ ᱫᱚ ᱦᱩᱭ ᱠᱟᱱᱟ ᱤᱭᱩᱴᱩᱵᱽ ᱛᱷᱟᱢᱵᱽᱱᱮᱞ ᱨᱮᱱᱟᱜ ᱥᱟᱭᱤᱡᱽ ᱦᱩᱭᱱᱟ᱾ ᱮᱵᱟᱨᱮ ᱱᱚᱰᱮ ᱟᱯᱮ ᱯᱚᱪᱷᱚᱱᱫᱚ ᱢᱚᱛᱚ ᱥᱟᱡᱟᱭᱟᱯᱮ᱾ ᱥᱟᱢᱱᱮ ᱛᱷᱟᱢᱵᱽᱱᱮᱞ ᱛᱮᱭᱟᱨᱤᱜ ᱟᱹᱧ᱾ ᱚᱱᱮ ᱚᱱᱟ ᱦᱟᱛᱟᱣ ᱠᱤᱫᱟᱹᱧ᱾ ᱟᱨ ᱱᱚᱣᱟᱧ ᱦᱟᱛᱟᱣ ᱠᱮᱫᱟ, ᱱᱚᱣᱟ ᱥᱟᱢᱱᱮ ᱛᱷᱟᱢᱵᱽᱱᱮᱞ ᱤᱧ ᱛᱮᱭᱟᱨᱮᱜᱼᱟ᱾ ᱦᱮᱸ᱾ ᱮᱭ ᱛᱷᱟᱢᱵᱽᱱᱮᱞ ᱚᱪᱚᱜ ᱠᱤᱫᱟᱹᱧ ᱠᱟᱹᱡ ᱦᱟᱱᱛᱮ᱾ ᱵᱮᱥ, ᱳᱠᱮ, ᱦᱩᱭᱱᱟ, ᱢᱟᱨᱟ ᱠᱮᱫᱟ ᱯᱮ᱾ ᱮᱵᱟᱨᱮ ᱟᱯᱮ ᱱᱚᱰᱮ ᱦᱩᱭᱱᱟ, ᱦᱟᱛᱟᱣ ᱠᱮᱫᱟ ᱯᱮ᱾ ᱟᱫᱚ ᱱᱚᱰᱮ ᱥᱮᱵᱷ ᱟᱯᱮ, ᱚᱱᱟ ᱴᱤᱯᱟᱹᱭ ᱯᱮ᱾ ᱵᱮᱥ, ᱠᱟᱴᱟ ᱠᱮᱫᱟ ᱯᱮ᱾ ᱵᱮᱥ, ᱦᱟᱛᱟᱣ ᱦᱩᱭ ᱞᱮᱠᱷᱟᱱᱮ ᱟᱫᱚ ᱚᱱᱮ ᱚᱱᱟ ᱴᱤᱯᱟᱹᱭᱟᱯᱮ, ᱚᱱᱮ ᱚᱱᱟ ᱛᱤᱨ ᱪᱤᱱᱦᱟᱹ ᱴᱷᱮᱱ, ᱛᱤᱨ ᱪᱤᱱᱦᱟᱹ ᱨᱮ ᱴᱤᱯᱟᱹ ᱞᱮᱠᱷᱟᱱ ᱜᱮ ᱥᱮᱵᱷᱚᱜᱼᱟ᱾ ᱛᱚ ᱤᱧ ᱫᱮᱠᱷᱟᱣ ᱟᱯᱮ ᱠᱟᱹᱱᱟᱹᱧ᱾ ᱜᱮᱞᱟᱨᱤᱧ ᱴᱤᱯᱟᱹ ᱠᱮᱫᱟ, ᱥᱮᱵᱷ ᱮᱱᱟ᱾ ᱛᱚ ᱟᱯᱮ ᱦᱚᱸ ᱤᱱᱠᱟᱹ ᱠᱟᱛᱮ ᱜᱮ ᱛᱷᱟᱢᱵᱽᱱᱮᱞ ᱛᱮᱭᱟᱨᱟᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱤᱱᱟᱹ ᱫᱷᱟᱹᱵᱤᱡ ᱜᱮ ᱛᱟᱦᱮᱸ ᱠᱟᱱᱟ᱾ ᱟᱥᱚᱜ ᱠᱟᱱᱟ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱦᱚᱸ ᱠᱟᱹᱡ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟᱣ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱫᱚ ᱞᱟᱛᱟᱨ ᱨᱮ ᱠᱚᱢᱮᱱᱴ ᱟᱹᱧ ᱯᱮ᱾ ᱛᱮᱦᱮᱧ ᱞᱮᱠᱟ ᱫᱚ ᱟᱯᱮ ᱴᱷᱮᱱ ᱠᱷᱚᱱ ᱵᱤᱫᱟᱹᱭ ᱤᱧ ᱦᱟᱛᱟᱣ ᱮᱫᱟ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱛᱚᱠᱷᱚᱱ ᱫᱷᱟᱹᱵᱤᱡ ᱛᱮ ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ, ᱥᱩᱥᱛᱷᱚ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾